ᱠᱟᱱᱟ ᱤᱧ ᱠᱷᱚᱡ ᱞᱟᱦᱟ ᱞᱟᱦᱟ ᱨᱮ᱾ ᱱᱚᱣᱟ ᱠᱚᱨᱮ ᱦᱚᱸ ᱫᱚᱠᱟᱱ ᱠᱚᱠᱚ ᱞᱟᱜᱟᱣ ᱠᱟᱫᱟ᱾ ᱱᱚᱛᱮ ᱦᱚᱸ ᱥᱟᱱᱟᱢ ᱦᱚᱲ ᱠᱟᱱ ᱜᱮᱭᱟ ᱠᱚ ᱱᱚᱰᱮ, ᱡᱚᱛᱚᱱᱟᱜ ᱜᱮ ᱠᱚ ᱞᱟᱜᱟᱣ ᱠᱟᱫᱟ ᱪᱚᱴ ᱨᱮ ᱫᱚᱠᱟᱱ᱾ ᱥᱟᱱᱟᱢ ᱦᱚᱲ ᱠᱟᱱ ᱜᱮᱭᱟ ᱠᱚ᱾ ᱦᱮᱸ, ᱦᱮᱸ, ᱡᱚᱢ ᱜᱮᱭᱟᱞᱮ ᱦᱮᱡ ᱠᱟᱛᱮ ᱜᱮ᱾ ᱰᱷᱮᱠᱟ ᱰᱷᱮᱠᱟ ᱛᱮ ᱨᱟᱠᱟᱵ ᱦᱩᱭᱩᱜ ᱠᱟᱱᱟ᱾ ᱚᱱᱠᱟ ᱨᱚᱲ ᱨᱚᱲ ᱛᱮ ᱨᱟᱢᱟ ᱠᱩᱲᱤ ᱢᱮᱱᱟᱜᱼᱟ ᱯᱩᱨᱟᱹ ᱵᱮᱥ᱾ ᱚᱱᱮ ᱚᱱᱟ ᱠᱚᱨᱮ ᱦᱤᱡᱩᱜ ᱟᱝᱜᱽᱲᱚ ᱠᱩᱲᱤ ᱦᱮᱡ ᱩᱫᱩᱜ ᱟᱯᱮᱭᱟ᱾ ᱱᱩᱭ ᱯᱩᱨᱟᱹ ᱮᱜᱮᱨᱤᱧ ᱠᱟᱱᱟ, ᱩᱱᱤ ᱫᱚ ᱛᱷᱟᱠᱟᱭᱮᱱᱟᱹᱧ ᱥᱮ, ᱛᱚ ᱰᱷᱮᱠᱟ ᱰᱷᱮᱠᱟ ᱛᱮ ᱫᱮᱡᱤᱧ ᱠᱟᱱᱟᱭ ᱥᱮ, ᱚᱱᱟ ᱛᱮ ᱯᱩᱨᱟᱹ ᱮᱜᱮᱨ ᱮᱜᱮᱨ ᱛᱮ ᱫᱮᱡ ᱦᱚᱪᱚᱧ ᱠᱟᱱᱟᱭ᱾ ᱛᱚ ᱥᱟᱺᱜᱤᱧ ᱫᱚᱞᱮ ᱫᱮᱡ ᱦᱮᱡ ᱮᱱᱟ ᱦᱟᱸᱜ᱾ ᱱᱤᱛᱚᱜ ᱥᱟᱢᱴᱟᱞ ᱜᱮ ᱥᱮ ᱛᱷᱚᱲᱟ ᱜᱟᱱ ᱫᱟᱬᱟ ᱵᱟᱲᱟ ᱠᱚᱨᱮ ᱦᱚᱸ ᱴᱷᱤᱠ ᱜᱮ ᱵᱩᱡᱷᱟᱹᱜ ᱠᱟᱱᱟ ᱦᱟᱸᱜ᱾ ᱟᱨ ᱱᱚᱣᱟ ᱠᱚᱨᱮ ᱱᱩᱠᱩ ᱠᱚ ᱧᱮᱞ ᱫᱟᱲᱮᱭᱟᱠᱚ ᱠᱟᱱᱟ ᱠᱚ, ᱟᱨᱟᱢ ᱛᱮᱞᱮ ᱪᱟᱞᱟᱜ ᱠᱟᱱᱟ᱾ ᱚᱱᱟ ᱫᱷᱤᱨᱤ ᱴᱷᱮᱱ ᱞᱮ ᱯᱷᱳᱴᱳ ᱵᱟᱲᱟᱭᱮᱱᱟ᱾ ᱱᱤᱛᱚᱜ ᱫᱚ ᱯᱷᱤᱨ ᱞᱮ ᱰᱤᱦᱤᱨᱚᱜ ᱠᱟᱱᱟ᱾ ᱥᱚᱡᱷᱮ ᱮᱱᱟᱞᱮ᱾ ᱟᱨᱚ ᱦᱚᱲ ᱠᱚᱠᱚ ᱪᱟᱞᱟᱜ ᱠᱟᱱᱟ, ᱱᱩᱠᱩ ᱠᱚ ᱥᱟᱱᱟᱢ ᱟᱫᱷᱟ ᱫᱚᱠᱚ ᱞᱟᱦᱟᱭᱮᱱᱟ᱾ ᱱᱩᱠᱩ ᱠᱚ ᱟᱞᱮ ᱠᱷᱚᱡ ᱛᱟᱭᱚᱢ ᱛᱟᱭᱚᱢ ᱠᱚ ᱛᱟᱦᱮᱸ ᱞᱮᱱᱟ᱾ ᱱᱤᱛᱚᱜ ᱟᱞᱮ ᱱᱚᱰᱮ ᱞᱮ ᱛᱷᱚᱲᱟ ᱜᱟᱱ ᱞᱮ ᱯᱷᱳᱴᱳ ᱵᱟᱲᱟᱭᱮᱱᱟ ᱛᱮ, ᱚᱱᱟᱛᱮ ᱟᱞᱮ ᱠᱷᱚᱡ ᱠᱚ ᱞᱟᱦᱟᱭᱮᱱᱟ᱾ ᱵᱟᱥ, ᱥᱮᱛᱟᱜ ᱮᱱᱟ ᱱᱤᱛᱚᱜ ᱫᱚ᱾ ᱛᱷᱟᱠᱟᱣ ᱵᱩᱡᱷᱟᱹᱜ ᱠᱟᱱᱟ᱾ ᱱᱚᱝᱠᱟ ᱥᱟᱢᱴᱟᱞ ᱨᱮᱫᱚ ᱫᱟᱬᱟ ᱵᱟᱲᱟᱭ ᱫᱚ ᱴᱷᱤᱠ ᱜᱮ ᱵᱩᱡᱷᱟᱹᱜ ᱠᱟᱱᱟ, ᱯᱟᱨ ᱡᱟᱦᱟᱸ ᱴᱷᱮᱡ ᱪᱟᱲᱦᱟᱣ ᱦᱤᱡᱩᱜ ᱠᱟᱱᱟ ᱥᱮ ᱚᱸᱰᱮ ᱟᱨ ᱛᱷᱟᱠᱟᱣ ᱵᱩᱡᱷᱟᱹᱜ ᱠᱟᱱᱟ᱾ ᱯᱩᱨᱟᱹ ᱛᱷᱟᱠᱟᱣ᱾ ᱱᱩᱠᱩ ᱫᱚᱠᱚ ᱛᱷᱟᱠᱟᱜ ᱠᱟᱱ ᱪᱚ ᱵᱟᱝ ᱪᱚ, ᱤᱧ ᱫᱚ ᱵᱟᱹᱧ ᱵᱩᱡᱷᱟᱹᱣ᱾ ᱯᱟᱹᱣᱨᱟᱹ ᱧᱩ ᱠᱟᱛᱮ ᱞᱮ ᱦᱮᱡ ᱠᱟᱱᱟ, ᱚᱱᱟᱛᱮ ᱵᱟᱞᱮ ᱛᱷᱟᱠᱟᱜ ᱠᱟᱱᱟ᱾ ᱯᱨᱚᱥᱟᱫ ᱜᱮᱭᱟ, ᱯᱨᱚᱥᱟᱫ ᱢᱮᱱᱟᱜᱼᱟ᱾ ᱦᱟᱭ᱾ ᱦᱮᱸ, ᱱᱩᱭ ᱜᱮ ᱯᱨᱚᱫᱤᱯ ᱴᱩᱰᱩ᱾ ᱤᱧᱟᱹᱜ ᱪᱮᱱᱮᱞ ᱴᱩᱰᱩ ᱣᱟᱨᱞᱰ, ᱴᱩᱰᱩ ᱣᱟᱨᱞᱰ ᱪᱮᱱᱮᱞ ᱯᱮ ᱥᱟᱵᱥᱠᱨᱟᱭᱤᱵ ᱟᱹᱛᱤᱧ ᱯᱮ, ᱞᱟᱹᱭ ᱟᱠᱚ ᱢᱮᱥᱮ᱾ ᱱᱩᱭᱟᱜ ᱴᱩᱰᱩ ᱣᱟᱨᱞᱰ ᱛᱮ ᱟᱭᱰᱤ ᱢᱮᱱᱟᱜ ᱛᱟᱭᱟ, ᱥᱟᱨᱪ ᱛᱟᱭ ᱯᱮ ᱟᱨ ᱞᱟᱭᱤᱠ ᱠᱟᱛᱟᱭ ᱯᱮ, ᱥᱟᱵᱥᱠᱨᱟᱭᱤᱵ ᱠᱟᱛᱟᱭ ᱯᱮ᱾ ᱞᱤᱝᱠ ᱨᱮ ᱰᱟᱞᱟᱣ ᱢᱮ ᱦᱟᱸᱜ᱾ ᱟᱨ ᱤᱧᱟᱹᱜ ᱞᱤᱝᱠ ᱥᱮᱫ ᱦᱚᱸᱧ ᱰᱟᱞᱟᱣ ᱟᱯᱮᱭᱟ ᱦᱟᱸᱜ᱾ ᱵᱟᱱᱟᱨ ᱱᱟᱣᱟ ᱜᱮᱭᱟᱞᱮ᱾ ᱥᱮᱴᱮᱨ ᱠᱮᱫᱟᱞᱮ ᱱᱤᱛᱚᱜ ᱫᱚ᱾ ᱦᱮᱸ, ᱯᱩᱨᱟᱹ ᱨᱟᱦᱟᱛ ᱵᱩᱡᱷᱟᱹᱣᱮᱱᱟ ᱛᱷᱚᱲᱟ ᱜᱟᱱ᱾ ᱡᱚᱞᱫᱤ ᱞᱮ ᱥᱮᱴᱮᱨ ᱠᱮᱫᱟ᱾ ᱛᱤᱱᱟᱹᱜ ᱜᱷᱚᱱᱴᱟ ᱵᱚ ᱛᱟᱲᱟᱢ ᱨᱮᱵᱚ ᱞᱟᱜᱟᱣ ᱠᱮᱫᱟ? ᱦᱮᱸ? 2.5 ᱜᱷᱚᱱᱴᱟ ᱞᱟᱜᱟᱣᱟᱫ ᱞᱮᱭᱟ ᱛᱟᱲᱟᱢ ᱠᱚᱨᱮ᱾ ᱦᱚᱸ, ᱱᱚᱸᱰᱮ ᱠᱷᱚᱡ ᱫᱚᱠᱟᱱ ᱠᱚᱠᱚ ᱥᱴᱟᱨᱴ ᱟᱠᱟᱫᱟ᱾ ᱪᱚᱴ ᱨᱮ ᱥᱮᱴᱮᱨ ᱠᱮᱫᱟ᱾ ᱱᱚᱣᱟ ᱠᱚᱨᱮ ᱦᱟᱸᱜ ᱞᱮ ᱡᱚᱢᱟᱜ ᱠᱚᱦᱚᱸ ᱠᱚ ᱫᱚᱠᱟᱱ ᱠᱟᱜ ᱜᱮᱭᱟ, ᱯᱨᱚᱥᱟᱫᱤ ᱠᱚᱦᱚᱸ ᱠᱚ ᱫᱚᱠᱟᱱ ᱠᱟᱜ ᱜᱮᱭᱟ᱾ ᱡᱮᱭᱥᱮ ᱚᱸᱰᱮ ᱢᱮᱱᱟᱜᱼᱟ ᱥᱮ? ᱪᱮᱫ ᱫᱚ ᱦᱟᱸᱰᱮ ᱴᱷᱤᱠ ᱦᱟᱱᱟ ᱪᱮᱛᱟᱱ ᱨᱮ ᱢᱮᱱᱟᱜ ᱜᱮᱭᱟ᱾ ᱢᱮᱱᱟᱜ ᱜᱮᱭᱟ᱾ ᱦᱮᱸ, ᱯᱤᱪᱷᱞᱮ ᱫᱚᱢ ᱫᱚ ᱦᱮᱡ ᱞᱮᱱᱟ, ᱚᱸᱰᱮ ᱞᱮ ᱩᱢ ᱞᱮᱱᱟ ᱦᱟᱱᱛᱮ ᱨᱮᱜᱮ, ᱪᱚᱴ ᱨᱮᱜᱮ᱾ ᱢᱮᱱᱫᱟᱹᱧ ᱢᱤᱫ ᱠᱟᱞᱮ ᱦᱮᱡ ᱞᱮᱱᱟ, ᱚᱸᱰᱮ ᱫᱚ ᱪᱚᱴ ᱨᱮᱜᱮ ᱞᱮ ᱩᱢ ᱞᱮᱱᱟ, ᱦᱟᱱᱛᱮ ᱜᱮ, ᱡᱮᱭᱥᱮ ᱠᱤ ᱟᱹᱛᱩᱜ ᱠᱟᱱᱟ ᱚᱸᱰᱮ᱾ ᱛᱚ ᱦᱟᱸᱰᱮ ᱫᱚ, ᱦᱟᱸᱰᱮ, ᱦᱟᱸᱰᱮ᱾ ᱥᱟᱱᱟᱢ ᱛᱚᱨᱚᱯ ᱜᱮ ᱫᱚᱠᱟᱱ ᱟᱨ ᱫᱚᱠᱟᱱ ᱜᱮ ᱞᱟᱜᱟᱭ ᱠᱟᱱᱟ᱾ ᱠᱚᱨᱮ ᱦᱚᱸ ᱜᱚᱴᱟ ᱜᱮ᱾ ᱩᱢ ᱵᱟᱲᱟ ᱠᱟᱛᱮ ᱞᱮ ᱦᱮᱡ ᱮᱱᱟ ᱟᱨ ᱱᱤᱛᱚᱜ ᱫᱚ ᱯᱩᱡᱟᱹ ᱞᱟᱹᱜᱤᱫ ᱞᱮ ᱪᱟᱞᱟᱜ ᱞᱟᱹᱜᱤᱫ, ᱚᱱᱟᱛᱮ ᱞᱮ ᱥᱟᱯᱲᱟᱣ ᱵᱟᱲᱟ ᱠᱟᱱᱟ᱾ ᱱᱩᱠᱩ ᱫᱚᱠᱚ ᱫᱷᱩᱛᱤ ᱵᱟᱲᱟᱭᱮᱱᱟ᱾ ᱱᱩᱭ ᱦᱚᱸ ᱫᱷᱩᱛᱤᱭᱮᱱᱟ᱾ ᱦᱟᱹᱱᱤ ᱦᱟᱱᱛᱮ ᱫᱷᱩᱛᱤᱜ ᱠᱟᱱᱟᱭ᱾ ᱱᱩᱭ ᱫᱚ ᱥᱮᱴᱮᱨᱚᱜ ᱠᱟᱫᱟᱭ᱾ ᱵᱤᱴᱤ ᱠᱟᱱ ᱛᱟᱢᱟᱭ? ᱦᱮᱸ? ᱵᱤᱴᱤ ᱠᱟᱱ ᱜᱮᱭᱟᱭ᱾ ᱢᱟᱡᱟᱠ ᱮᱱᱟ, ᱟᱞᱚ ᱯᱮ ᱩᱲᱟᱹᱣ ᱛᱟᱭᱟ᱾ ᱵᱟᱲᱟᱭ ᱫᱟᱢ ᱥᱮ? ᱤᱧ ᱦᱚᱸ ᱥᱟᱱᱛᱟᱞᱤ ᱥᱟᱹᱲᱤ ᱫᱚᱧ ᱥᱚᱪᱮᱫ ᱛᱟᱦᱮᱱ ᱜᱮᱭᱟ ᱟᱹᱜᱩᱭᱟᱹᱧ᱾ ᱯᱟᱨ ᱥᱟᱱᱛᱟᱞᱤ ᱥᱟᱹᱲᱤ ᱧᱮᱞ ᱠᱮᱫ ᱠᱚᱣᱟᱧ ᱚᱠᱚᱭ ᱵᱟᱠᱚ ᱟᱹᱜᱩᱭᱮᱫᱟ, ᱚᱱᱟᱛᱮ ᱤᱧ ᱦᱚᱸ ᱵᱟᱹᱧ ᱟᱹᱜᱩ ᱛᱟᱨᱟ ᱞᱮᱫᱟ ᱥᱟᱱᱛᱟᱞᱤ ᱥᱟᱹᱲᱤ᱾ ᱱᱚᱜᱼᱚᱭ ᱛᱟᱞᱮ ᱯᱨᱚᱥᱟᱫᱤ ᱠᱚ, ᱱᱤᱛᱚᱜ ᱫᱚ ᱪᱟᱞᱟᱜ ᱠᱟᱱᱟᱞᱮ ᱯᱩᱡᱟᱹ ᱞᱟᱹᱜᱤᱫ᱾ ᱱᱚᱝᱠᱟ ᱛᱮᱠᱚ ᱪᱟᱞᱟᱜ ᱠᱟᱱᱟ᱾ ᱤᱫᱤ ᱛᱚᱨᱟᱭᱟ ᱠᱚ ᱫᱟᱹᱠᱷᱤᱱᱟ ᱠᱚ᱾ ᱛᱤᱱᱟᱹᱜ ᱫᱤᱱ ᱨᱮᱢ ᱦᱮᱡ ᱟᱠᱟᱱᱟ? A few moments later. ᱯᱩᱡᱟᱹ ᱵᱟᱲᱟ ᱠᱟᱛᱮ ᱞᱤᱧ ᱩᱰᱩᱠ ᱮᱱᱟ ᱱᱤᱛᱚᱜ ᱜᱮ, ᱟᱨ ᱩᱱᱠᱩ ᱫᱚ ᱛᱟᱭᱚᱢ ᱨᱮ ᱢᱮᱱᱟᱜ ᱠᱚᱣᱟ᱾ ᱟᱹᱞᱤᱧ ᱫᱚᱞᱤᱧ ᱠᱩᱲᱟᱹᱣ ᱵᱟᱲᱟ ᱠᱮᱫᱟ ᱱᱤᱛᱚᱜ ᱫᱚ᱾ ᱱᱤᱛᱚᱜ ᱫᱚᱞᱤᱧ ᱪᱟᱞᱟᱜᱼᱟ᱾ ᱥᱟᱱᱟᱢ ᱠᱚᱜᱮ ᱞᱮ ᱪᱟᱞᱟᱜᱼᱟ᱾ ᱩᱱᱠᱩ ᱫᱚ ᱚᱸᱰᱮ ᱠᱚ ᱯᱩᱡᱟᱹᱭᱮᱫᱟ᱾ ᱟᱹᱞᱤᱧ ᱫᱚᱞᱤᱧ ᱦᱮᱡ ᱮᱱᱟ, ᱱᱤᱛᱚᱜ ᱱᱩᱠᱩ ᱠᱚ ᱦᱤᱡᱩᱜ ᱠᱟᱱᱟ᱾ ᱥᱟᱱᱟᱢ ᱠᱚ ᱯᱩᱡᱟᱹ ᱵᱟᱲᱟ ᱠᱩᱲᱟᱹᱣ ᱠᱮᱫᱟ ᱯᱮ? ᱯᱩᱡᱟᱹ ᱵᱟᱲᱟ ᱟᱹᱰᱤ ᱱᱟᱯᱟᱭ, ᱞᱩᱜᱩ ᱟᱭᱳ, ᱞᱩᱜᱩ ᱵᱟᱵᱟ, ᱡᱟᱦᱮᱨ, ᱢᱟᱨᱟᱝ ᱵᱩᱨᱩ, ᱡᱟᱦᱮᱨ ᱟᱭᱳ, ᱱᱟᱭ ᱵᱟᱲᱮ ᱱᱟᱯᱟᱭ ᱥᱩᱠ ᱥᱟᱱᱛᱤ ᱨᱮᱜᱮ ᱞᱮ ᱡᱤᱭᱟᱹ ᱠᱚᱜ᱾ ᱵᱚᱭᱦᱟ ᱢᱤᱥᱤ ᱠᱚ, ᱜᱩᱰ ᱵᱟᱭ ᱡᱚᱦᱟᱨ, ᱥᱟᱹᱜᱩᱱ ᱡᱚᱦᱟᱨ, ᱞᱩᱜᱩᱵᱩᱨᱩ ᱨᱚᱜᱷᱩᱱᱟᱛᱷ ᱛᱷᱟᱱ ᱥᱟᱨᱱᱟ ᱫᱷᱚᱨᱚᱢ ᱜᱟᱲ ᱴᱨᱟᱥᱴ ᱠᱷᱚᱱ ᱡᱟᱦᱟᱸ ᱨᱮ ᱢᱮᱞᱟ ᱞᱟᱜᱟᱜ ᱠᱟᱱᱟ, ᱚᱸᱰᱮ ᱞᱮ ᱥᱚᱡᱷᱮᱭᱮᱱᱟ᱾ ᱯᱩᱡᱟᱹ ᱵᱟᱲᱟ ᱠᱚᱫᱚ ᱯᱩᱨᱟᱹ ᱵᱮᱥ ᱛᱮ ᱦᱩᱭᱱᱟ᱾ ᱩᱱᱠᱩ ᱠᱚᱫᱚ ᱥᱟᱱᱟᱢ ᱯᱩᱡᱟᱹ ᱵᱟᱲᱟ ᱞᱟᱹᱜᱤᱫ ᱠᱚ ᱦᱮᱡ ᱟᱠᱟᱱᱟ, ᱩᱱᱟᱹᱜ ᱥᱟᱸᱜᱮ ᱦᱚᱲ᱾ ᱟᱨ ᱢᱚᱛᱞᱚᱵ ᱠᱤ ᱛᱮᱦᱮᱧ ᱫᱚ ᱩᱱᱟᱹᱜ ᱵᱷᱤᱲ ᱵᱟᱹᱱᱩᱜᱼᱟ, ᱜᱟᱯᱟ ᱢᱮᱭᱟᱝ ᱰᱷᱮᱨ ᱵᱷᱤᱲ ᱛᱟᱦᱮᱱᱟ ᱦᱟᱸᱜ᱾ ᱫᱟᱜ ᱠᱚ ᱥᱩᱵᱤᱫᱷᱟ ᱦᱚᱸ ᱯᱩᱨᱟᱹ ᱵᱮᱥ ᱮᱢ ᱟᱠᱟᱱᱟ, ᱡᱟᱦᱟᱸᱭ ᱫᱟᱜ ᱠᱚ ᱧᱩ ᱵᱟᱲᱟ ᱞᱟᱹᱜᱤᱫ ᱱᱚᱸᱰᱮ ᱠᱚ ᱧᱩ ᱥᱟᱠᱟᱭᱮᱫᱟ᱾ ᱟᱞᱮ ᱦᱚᱸ ᱵᱳᱛᱚᱞ ᱠᱚ ᱠᱷᱟᱹᱞᱤ ᱟᱠᱟᱱ ᱛᱟᱞᱮᱭᱟ, ᱚᱱᱟ ᱠᱚᱠᱚ ᱯᱮᱨᱮᱡ ᱮᱫᱟ ᱚᱸᱰᱮ᱾ ᱚᱸᱰᱮ ᱰᱚᱠᱴᱚᱨ ᱨᱩᱢ ᱠᱚ ᱥᱩᱵᱤᱫᱷᱟ ᱥᱟᱱᱟᱢᱟᱜ ᱮᱢ ᱠᱟᱱᱟ᱾ ᱚᱸᱰᱮ ᱡᱟᱦᱟᱸᱭ ᱪᱚᱴ ᱨᱮ ᱫᱮᱡᱚᱜᱼᱟᱭ᱾ ᱪᱟᱞᱟᱜ ᱠᱟᱱᱟᱞᱮ ᱱᱤᱛᱚᱜ ᱫᱚ᱾ ᱱᱚᱛᱮ ᱨᱮ ᱪᱟᱱᱟ ᱞᱮ ᱠᱷᱟᱭᱫᱟ, ᱠᱟᱪᱟ ᱪᱟᱱᱟ᱾ 20 ᱴᱟᱠᱟ ᱨᱮ, 10 ᱴᱟᱠᱟ ᱨᱮ ᱵᱟᱨ ᱴᱷᱮᱱ᱾ ᱟᱹᱞᱤᱧ ᱫᱚ ᱪᱟᱱᱟ ᱞᱤᱧ ᱠᱷᱟᱭᱮᱫ ᱛᱟᱦᱮᱱᱟ, ᱚᱱᱟ ᱠᱷᱟᱹᱛᱤᱨ ᱛᱮ ᱛᱷᱚᱲᱟ ᱞᱤᱧ ᱛᱟᱭᱚᱢ ᱠᱟᱱᱟ᱾ ᱪᱟᱱᱟ ᱞᱮ ᱡᱚᱢ ᱮᱫᱟ, ᱩᱱᱠᱩ ᱦᱚᱸᱠᱚ ᱡᱚᱢ ᱮᱫᱟ᱾ ᱟᱴᱷᱟᱣ ᱠᱟᱜ ᱛᱟᱦᱮᱱᱟᱞᱮ, ᱚᱱᱟ ᱪᱟᱱᱟ ᱞᱮ ᱡᱚᱢ ᱮᱫᱟ᱾ जोहार सभी को। आज मैं लुगू बुरु घंटा बाड़ी के पहाड़ में हूँ। आज मैं अपनी मांग को लेकर लुगू बुरु से मिलने आया हूँ, उनका आशीर्वाद प्राप्त करने आया हूँ। मेरा मांग है कि जितने भी सार्वजनिक जगह हैं झारखंड में, क्योंकि झारखंड में उर्दू का कोई इतिहास नहीं है, इसलिए मैं इस बाबा को प्रणाम करने आया हूँ कि ये तीन भाषाएं जो है, ये उर्दू हटाकर संथाली में लिखा जाए कोई भी सार्वजनिक जगह में। ये मांग को लेकर आज मैं लुगू बुरु से मिलूंगा, उनका आशीर्वाद प्राप्त करूंगा। 25वें अंतर्राष्ट्रीय संथाल सरना धर्म महासम्मेलन 2025। धन्यवाद। जोहार सतपाल के यूट्यूब चैनल, सतपाल फेसबुक चैनल, सभी पे फॉलो करें। ᱱᱚᱣᱟ ᱡᱮ ᱨᱚᱲ ᱠᱮᱫᱟᱭ, ᱚᱱᱟᱨᱮ ᱡᱟᱫᱟ ᱥᱮ ᱡᱟᱫᱟ ᱫᱷᱮᱭᱟᱱ ᱛᱟᱵᱚᱱ ᱯᱮ ᱟᱨ ᱡᱟᱫᱟ ᱥᱮ ᱡᱟᱫᱟ ᱥᱮᱭᱟᱨ ᱞᱟᱹᱜᱤᱫ ᱠᱳᱥᱤᱥ ᱛᱟᱵᱚᱱ ᱯᱮ, ᱪᱮᱫᱟᱜ ᱥᱮ ᱱᱚᱣᱟ ᱵᱚᱦᱩᱛ ᱟᱪᱪᱷᱟ ᱵᱟᱛ ᱮ ᱨᱚᱲ ᱠᱮᱫᱟᱭ ᱩᱱᱤ ᱦᱚᱸ, ᱠᱤ ᱦᱟᱨ ᱫᱷᱚᱨᱚᱢ ᱥᱛᱷᱚᱞ ᱨᱮ ᱥᱟᱱᱛᱷᱟᱞᱤ ᱛᱮ ᱚᱞᱚᱜ ᱪᱟᱦᱤᱭᱮ᱾ ᱚᱱᱟᱛᱮ ᱛᱷᱚᱲᱟ ᱜᱟᱱ ᱟᱵᱚᱣᱟᱜ ᱦᱚᱸ ᱟᱨᱚ ᱥᱟᱱᱛᱷᱟᱞ ᱠᱚᱣᱟᱜ ᱦᱚᱸ ᱡᱷᱟᱲᱠᱷᱚᱸᱰ ᱨᱮ ᱱᱚᱣᱟ ᱤᱛᱤᱦᱟᱥ ᱨᱮ ᱯᱩᱨᱟᱹ ᱚᱞᱚᱜ ᱪᱟᱦᱤᱭᱮ᱾ ᱦᱚᱸ, ᱱᱚᱣᱟ ᱠᱚ ᱡᱚᱢᱟᱜ ᱞᱮ ᱟᱹᱜᱩ ᱠᱟᱫᱟ, ᱯᱤᱴᱷᱟᱹ, ᱥᱚᱵᱽᱡᱤ᱾ ᱟᱨ ᱱᱚᱰᱮ ᱡᱚᱢᱟᱜ ᱞᱮ ᱟᱹᱜᱩ ᱠᱟᱫᱟ, ᱯᱤᱴᱷᱟᱹ ᱟᱨ ᱱᱚᱣᱟ ᱥᱚᱵᱽᱡᱤ ᱠᱚ ᱠᱟᱱᱟ, ᱟᱨ ᱚᱱᱟ ᱨᱮᱫᱚ ᱯᱩᱲᱤ ᱦᱚᱸ ᱢᱮᱱᱟᱜ ᱛᱟᱞᱮᱭᱟ᱾ ᱟᱨ ᱥᱟᱠᱟᱢ ᱟᱹᱨᱩᱵ ᱠᱟᱛᱮ ᱟᱹᱜᱩ ᱠᱟᱫᱟᱭ, ᱚᱱᱟ ᱨᱮᱜᱮ ᱞᱮ ᱦᱟᱹᱴᱤᱧ ᱫᱟ, ᱡᱚᱢ ᱫᱟ᱾ ᱱᱚᱰᱮ ᱡᱚᱢ ᱞᱮ ᱥᱴᱟᱨᱴ ᱟᱠᱟᱫᱟ᱾ ᱟᱨ ᱤᱧ ᱫᱚ ᱥᱟᱱᱟᱢ ᱠᱚᱜᱮ᱾ ᱨᱮᱜᱮ ᱢᱤᱫᱴᱟᱝ ᱤᱧ ᱡᱚᱢ ᱫᱟ᱾ ᱱᱩᱭ ᱡᱟᱫᱟ ᱜᱮ ᱵᱷᱩᱠᱷᱟᱨ ᱜᱮᱭᱟ, ᱱᱩᱭ ᱠᱷᱟᱡ ᱫᱚ ᱯᱩᱨᱟᱹ ᱨᱮᱸᱜᱮᱡ ᱠᱟᱫᱮᱭᱟ᱾ ᱵᱟᱝ᱾ ᱱᱩᱠᱩ ᱠᱚ, ᱱᱩᱠᱩ᱾ ᱯᱟᱭᱫᱟᱥᱤ ᱨᱮᱸᱜᱮᱡ ᱜᱮᱭᱟ᱾ ᱡᱚᱢ ᱠᱩᱲᱟᱹᱣ ᱠᱮᱫᱟᱞᱮ, ᱡᱚᱢ ᱪᱟᱵᱟ ᱠᱮᱫᱟᱞᱮ᱾ ᱢᱤᱫ ᱵᱟᱨ ᱥᱟᱨᱮᱡ ᱠᱟᱱᱟ, ᱱᱩᱠᱤᱱ ᱱᱤᱛᱚᱜ ᱠᱤᱱ ᱡᱚᱡᱚᱢ ᱠᱟᱱᱟ, ᱩᱱᱤ ᱦᱚᱸ ᱡᱚᱢ ᱠᱩᱲᱟᱹᱣ ᱠᱮᱫᱟ᱾ ᱩᱱᱠᱩ ᱢᱤᱫ ᱵᱟᱨ ᱡᱚᱢ ᱛᱮᱜᱮ ᱢᱮᱱᱟᱜ ᱠᱚᱣᱟ᱾ ᱳᱭ ᱵᱤᱸᱫᱟᱹ ᱟᱲᱟᱜ ᱫᱚ ᱠᱚ ᱨᱚᱲ ᱠᱮᱫᱟ ᱟᱨ ᱢᱤᱫᱴᱮᱡ ᱫᱚ ᱟᱞᱟᱜᱽ ᱜᱮ ᱱᱚᱛᱮ ᱨᱮ ᱢᱟᱣᱱᱟ ᱟᱲᱟᱜ ᱞᱮ ᱥᱤᱫ ᱮᱫᱟ, ᱟᱨ ᱱᱩᱠᱩ ᱫᱚ ᱡᱷᱚᱞᱟ ᱨᱮᱠᱤᱱ ᱥᱤᱫ ᱠᱮᱫᱟ, ᱟᱞᱮ ᱫᱚ ᱞᱟᱦᱟ ᱨᱮᱜᱮ ᱞᱮ ᱥᱤᱫ ᱠᱟᱜ ᱛᱟᱦᱮᱱᱟ᱾ ᱵᱳᱭ ᱵᱤᱸᱫᱤ ᱟᱲᱟᱜ ᱞᱟᱹᱭ ᱠᱮᱫᱟ ᱱᱩᱭ ᱫᱚ ᱢᱤᱫᱴᱮᱱ, ᱱᱩᱠᱤᱱ ᱴᱟᱜ᱾ ᱟᱬᱜᱚᱭᱮᱱᱟᱞᱮ, ᱥᱮᱴᱮᱨ ᱠᱮᱫᱟᱞᱮ ᱞᱟᱛᱟᱨ ᱦᱟᱸᱜ᱾ ᱚᱸᱰᱮ ᱜᱮᱴ ᱢᱮᱱᱟᱜᱼᱟ᱾ ᱱᱚᱜᱼᱚ ᱱᱚᱰᱮ ᱜᱮᱴ᱾ ᱛᱟᱨᱯᱚᱨᱮ ᱞᱮ ᱫᱮᱡᱚᱜ ᱠᱟᱱ ᱛᱟᱦᱮᱸᱫ, ᱱᱤᱛᱚᱜ ᱫᱚᱞᱮ ᱟᱬᱜᱚᱭᱮᱱᱟ᱾ ᱟᱬᱜᱚ ᱟᱬᱜᱚ ᱛᱮ ᱯᱩᱨᱟᱹ ᱠᱟᱴᱟ ᱠᱚ ᱛᱷᱟᱠᱟ ᱪᱟᱵᱟᱭᱮᱱᱟ᱾ ᱟᱬᱜᱚᱜ ᱠᱟᱱᱟᱞᱮ ᱱᱤᱛᱚᱜ᱾ ᱱᱚᱰᱮ ᱠᱷᱟᱹᱞᱤ ᱛᱷᱚᱲᱟ ᱜᱟᱱ ᱱᱟᱢᱵᱷᱟᱭᱮᱱ ᱢᱮᱱᱟᱜᱼᱟ᱾ ᱱᱩᱠᱩ ᱥᱟᱱᱟᱢ ᱵᱩᱨᱩ ᱠᱚ ᱫᱮᱡᱚᱜ ᱠᱟᱱᱟ᱾ ᱥᱮ ᱜᱟᱯᱟ ᱠᱚ ᱟᱬᱜᱚᱱᱟ, ᱱᱩᱠᱩ ᱫᱚ ᱛᱮᱦᱮᱧ ᱫᱚ ᱵᱩᱨᱩ ᱨᱮᱜᱮ ᱠᱚ ᱛᱟᱦᱮᱱᱟ, ᱚᱸᱰᱮ ᱜᱮ ᱜᱤᱛᱤᱡ ᱡᱟᱭᱜᱟ ᱠᱚᱠᱚ ᱵᱮᱱᱟᱣ ᱡᱚᱝᱟ᱾ ᱟᱬᱜᱚᱭᱮᱱᱟᱞᱮ ᱞᱟᱛᱟᱨ ᱨᱮ ᱯᱩᱨᱟᱹ᱾ ᱯᱩᱨᱟᱹ ᱵᱷᱤᱲ ᱢᱮᱱᱟᱜᱼᱟ᱾ ᱜᱟᱯᱟ ᱫᱚ ᱟᱨᱚ ᱵᱷᱤᱲᱚᱜᱼᱟ᱾ ᱛᱮᱦᱮᱧ ᱫᱚ ᱥᱟᱱᱟᱢ ᱵᱩᱨᱩ ᱠᱚ ᱫᱮᱡᱚᱜ ᱠᱟᱱᱟ, ᱜᱟᱯᱟ ᱟᱬᱜᱚᱜ ᱟᱠᱚ, ᱚᱸᱰᱮ ᱟᱨᱚ ᱵᱷᱤᱲ ᱵᱩᱡᱷᱟᱹᱜᱼᱟ᱾ ᱱᱤᱛᱚᱜ ᱯᱩᱨᱟᱹ ᱠᱚ ᱱᱚᱣᱟ ᱠᱚᱨᱮ ᱞᱟᱭᱤᱴ ᱠᱚ ᱞᱟᱜᱟᱣ, ᱟᱹᱭᱩᱵ ᱥᱮᱫ ᱠᱷᱚᱡ ᱜᱮ ᱠᱚᱵ ᱠᱷᱚᱡ ᱠᱚ ᱞᱟᱜᱟᱣᱮᱫᱟ, ᱚᱱᱟ ᱫᱚ ᱵᱟᱹᱧ ᱵᱟᱲᱟᱭᱟ, ᱯᱟᱨ ᱱᱤᱛᱚᱜ ᱞᱟᱭᱤᱴ ᱠᱚ ᱡᱩᱞ ᱞᱮᱱ ᱠᱷᱟᱡ ᱛᱷᱚᱲᱟ ᱟᱪᱪᱷᱟ ᱧᱮᱞᱚᱜ ᱠᱟᱱᱟ ᱜᱚᱴᱟ ᱜᱮ᱾ ᱢᱮᱱ ᱤᱭᱟᱹ ᱫᱚ ᱦᱟᱱ ᱦᱟᱸᱰᱮ ᱢᱮᱱᱟᱜ ᱛᱟᱠᱚ, ᱚᱸᱰᱮ ᱜᱮ ᱮᱱᱮᱡ ᱥᱮᱨᱮᱧ ᱠᱚᱫᱚ ᱦᱩᱭᱩᱜ ᱠᱟᱱᱟ᱾ ᱟᱨ ᱱᱚᱸᱰᱮ ᱫᱚ ᱚᱱᱠᱟ ᱞᱟᱹᱜᱤᱫ ᱠᱚ ᱮᱢ ᱟᱠᱟᱫ ᱠᱚᱣᱟ ᱯᱨᱳᱜᱨᱟᱢ ᱣᱟᱞᱟ ᱦᱚᱲ ᱠᱚ᱾ ᱱᱚᱣᱟ ᱠᱚᱨᱮ ᱫᱚ ᱥᱟᱱᱟᱢ ᱢᱮᱞᱟ᱾ ᱜᱟᱯᱟ ᱫᱚ ᱵᱚᱦᱩᱛ ᱡᱟᱫᱟ ᱜᱮ ᱵᱷᱤᱲ ᱛᱟᱦᱮᱱᱟ, ᱴᱷᱮᱞᱟ ᱴᱷᱮᱞᱤ ᱵᱷᱤᱲ ᱛᱟᱦᱮᱱᱟ ᱜᱟᱯᱟ ᱫᱚ, ᱯᱷᱩᱨᱠᱟᱥ ᱵᱷᱤᱲ ᱛᱟᱦᱮᱱᱟ᱾ ᱟᱞᱮ ᱫᱚ ᱪᱚᱴ ᱠᱷᱚᱡ ᱞᱮ ᱟᱬᱜᱚᱱᱟ, ᱱᱩᱠᱩ ᱫᱚ ᱪᱚᱴ ᱥᱟᱱᱟᱢ ᱠᱚ ᱫᱮᱡᱚᱜ ᱠᱟᱱᱟ᱾ ᱯᱩᱨᱟᱹ ᱥᱩᱵᱤᱫᱷᱟ ᱠᱚ ᱮᱢ ᱠᱟᱱᱟ ᱥᱟᱱᱟᱢ ᱠᱩᱪ ᱨᱮᱭᱟᱜ ᱜᱮ᱾ ᱱᱚᱸᱰᱮ ᱜᱮ ᱢᱮᱱ ᱥᱴᱮᱡᱽ ᱠᱟᱱᱟ, ᱱᱚᱸᱰᱮ ᱜᱮ ᱱᱟᱪ ᱜᱟᱱ ᱫᱚ ᱦᱩᱭᱩᱜ ᱠᱟᱱᱟ᱾ ᱫᱩᱲᱩᱵ ᱵᱟᱲᱟ ᱞᱟᱹᱜᱤᱫ ᱡᱟᱭᱜᱟ ᱠᱚ ᱫᱚᱦᱚ ᱠᱟᱫᱟ, ᱯᱩᱨᱟᱹ ᱱᱚᱸᱰᱮ ᱫᱚ ᱫᱩᱲᱩᱵ ᱵᱟᱲᱟ ᱞᱟᱹᱜᱤᱫ᱾ ᱵᱩᱨᱩ ᱠᱷᱚᱡ ᱞᱮ ᱟᱬᱜᱚ ᱦᱚᱸᱞᱮ ᱟᱬᱜᱚᱭᱮᱱᱟ, ᱟᱨ ᱚᱱᱟ ᱠᱚᱨᱮ ᱛᱷᱚᱲᱟ ᱛᱷᱚᱲᱟᱧ ᱵᱷᱤᱰᱤᱭᱳ ᱵᱟᱲᱟ ᱠᱮᱫ ᱜᱮᱭᱟ᱾ ᱩᱥᱠᱮ ᱵᱟᱫ ᱜᱮ ᱯᱷᱳᱱ ᱜᱮ ᱚᱯᱷ ᱮᱱ ᱛᱤᱧᱟᱹ᱾ ᱩᱥᱠᱮ ᱵᱟᱫ ᱟᱨᱚ ᱵᱟᱹᱧ ᱫᱮᱠᱷᱟᱣ ᱫᱟᱲᱮᱭᱟᱜ ᱯᱮᱭᱟ᱾ ᱜᱟᱹᱲᱤ ᱠᱚ ᱚᱸᱰᱮ ᱯᱟᱨᱠ ᱞᱮᱫᱟᱞᱮ, ᱚᱸᱰᱮ ᱠᱷᱚᱡ ᱞᱮ ᱩᱰᱩᱠ ᱠᱮᱫᱟ᱾ ᱩᱥᱠᱮ ᱵᱟᱫ ᱱᱚᱛᱮ ᱦᱤᱡᱩᱜ ᱠᱟᱛᱮ ᱟᱨᱚ ᱟᱪᱪᱷᱟ ᱟᱪᱪᱷᱟ ᱥᱤᱱ ᱛᱟᱦᱮᱸ ᱞᱮᱱᱟ᱾ ᱢᱚᱛᱞᱚᱵ ᱞᱟᱭᱤᱴ ᱡᱩᱞ ᱞᱮᱱᱟ ᱥᱮ, ᱩᱥᱠᱮ ᱵᱟᱫ ᱟᱨᱚ ᱟᱪᱪᱷᱟ ᱧᱮᱞᱚᱜ ᱠᱟᱱ ᱛᱟᱦᱮᱱᱟ, ᱯᱟᱨᱤᱧ ᱪᱤᱠᱟᱹᱭᱟ, ᱢᱳᱵᱟᱭᱤᱞ ᱜᱮ ᱚᱯᱷ ᱮᱱ ᱛᱤᱧᱟᱹ᱾ ᱟᱨ ᱚᱲᱟᱜ ᱨᱮ ᱦᱮᱡ ᱮᱱ ᱠᱷᱟᱱ ᱚᱲᱟᱜ ᱨᱮᱦᱚᱸᱧ ᱧᱮᱞ ᱮᱫᱟ ᱞᱟᱭᱤᱱ ᱠᱚ ᱵᱟᱹᱱᱩᱜᱼᱟ, ᱚᱱᱟ ᱛᱮᱜᱮ ᱟᱨᱚ ᱵᱷᱤᱰᱤᱭᱳ ᱠᱚ ᱵᱟᱹᱧ ᱵᱮᱱᱟᱣ ᱵᱟᱲᱟ ᱞᱮᱫᱟ᱾ ᱢᱟ ᱛᱚᱵᱮ ᱠᱷᱟᱱ ᱛᱮᱦᱮᱧ ᱫᱚ ᱱᱚᱰᱮ ᱜᱮ ᱵᱷᱤᱰᱤᱭᱳ ᱢᱩᱪᱟᱹᱫ ᱮᱫᱟ᱾ ᱠᱩᱥᱤᱭᱟᱜ ᱠᱟᱱᱟ ᱯᱮ ᱠᱷᱟᱱ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱡᱟᱦᱟᱸ ᱨᱮ ᱜᱟᱹᱞᱛᱤᱜ ᱠᱟᱱᱟ ᱚᱸᱰᱮ ᱫᱚ ᱠᱚᱢᱮᱱᱴ ᱨᱮ ᱞᱟᱹᱭ ᱛᱟᱵᱚᱱ ᱯᱮ, ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱢᱟ ᱛᱚᱵᱮ ᱠᱷᱟᱱ ᱥᱟᱱᱟᱢ ᱠᱚᱜᱮ ᱧᱤᱫᱟᱹ ᱡᱚᱦᱟᱨ, ᱵᱟᱭ ᱵᱟᱭ᱾